ᱪᱚᱞᱚ᱾ ᱪᱚ, ᱛᱚᱨᱟᱢ ᱢᱮ, ᱪᱚ, ᱪᱚ᱾ ᱪᱚᱞᱚ᱾ ᱟᱞᱟᱝ ᱫᱚ ᱥᱮᱛᱟᱜ ᱵᱮᱲᱟ ᱚᱠᱟ ᱨᱮ ᱞᱟᱝ ᱦᱮᱡ ᱠᱟᱱᱟ? ᱛᱟᱲᱟᱢ ᱞᱟᱝ ᱦᱮᱡ ᱠᱟᱱᱟ᱾ ᱛᱟᱲᱟᱢ ᱫᱟᱞᱟᱝ ᱚᱠᱟᱨᱮ? ᱦᱚᱨ ᱦᱚᱨ ᱛᱟᱲᱟᱢ, ᱛᱟᱲᱟᱢ ᱫᱟᱞᱟᱝ᱾ ᱥᱮᱛᱟᱜ ᱢᱚᱨᱱᱤᱝ ᱳᱣᱟᱠ ᱠᱚ ᱞᱟᱹᱭᱟ ᱚᱱᱟ ᱫᱚ, ᱢᱚᱨᱱᱤᱝ ᱳᱣᱟᱠ᱾ ᱦᱮᱸ? ᱴᱟᱴᱟ ᱵᱟᱭ ᱵᱟᱭ ᱠᱚᱨছো? ᱥᱚᱵᱟᱭᱠᱮ ᱵᱚᱞᱮ ᱫᱟᱣ, ᱥᱟᱹᱜᱩᱱ ᱥᱮᱛᱟᱜ ᱵᱚᱞᱮ ᱫᱟᱣ᱾ ᱥᱟᱹᱜᱩᱱ ᱥᱮᱛᱟᱜ ᱵᱚᱞᱮ ᱫᱟᱣ᱾ ᱦᱮᱸ᱾ ᱥᱟᱹᱜᱩᱱ ᱥᱮᱛᱟᱜ᱾ ᱥᱟᱹᱜᱩᱱ ᱥᱮᱛᱟᱜ ᱵᱚᱞᱮ ᱫᱟᱣ᱾ পড়ে যাবে। ᱥᱚᱵᱟᱭᱠᱮ ᱵᱚᱞᱮ ᱫᱟᱣ, ᱥᱟᱹᱜᱩᱱ ᱥᱮᱛᱟᱜ᱾ ᱟᱨ ᱟᱹᱞᱤᱧ ᱫᱚ ᱛᱟᱲᱟᱢ ᱵᱟᱲᱟ ᱞᱤᱧ ᱦᱮᱡ ᱟᱠᱟᱱᱟ᱾ ᱞᱟᱹᱭ ᱢᱮ᱾ ᱠᱟᱴᱟ ᱠᱚ, ᱦᱚᱲᱢᱚ, ᱛᱤ ᱡᱟᱸᱜᱟ ᱠᱚᱧ ᱵᱷᱟᱡᱟᱣ ᱛᱟᱹᱞᱤᱧᱟ᱾ ᱠᱟᱴᱟ ᱠᱚ, ᱛᱤ ᱠᱚ, ᱦᱚᱲᱢᱚ ᱠᱚ ᱵᱷᱟᱸᱡᱟᱜ ᱛᱟᱹᱞᱤᱧᱟ ᱞᱤᱧ, ᱞᱟᱹᱭ ᱢᱮ᱾ ᱵᱷᱟᱜᱮ ᱴᱷᱤᱠ ᱞᱟᱹᱭ ᱢᱮ᱾ কি জানি না বললে হবে? বলো, বলো। ᱦᱮᱸ? ᱛᱟᱲᱟᱢ ᱢᱮ, ᱞᱚᱜᱚᱱ ᱛᱟᱲᱟᱢ ᱢᱮ, ᱪᱚ᱾ ᱞᱟᱹᱭ ᱢᱮ, ᱟᱹᱞᱤᱧ ᱫᱚ ᱥᱮᱛᱟᱜ ᱵᱮᱲᱟ ᱞᱤᱧ ᱦᱮᱡ ᱠᱟᱱᱟ, ᱟᱹᱰᱤ ᱡᱷᱟᱹᱞ ᱞᱤᱧ ᱛᱟᱲᱟᱢ ᱠᱮᱫᱟ, ᱟᱫᱚ ᱞᱟᱸᱜᱟ ᱪᱟᱵᱟᱭᱮᱱᱟᱞᱤᱧ, ᱟᱫᱚ ᱞᱟᱹᱭ ᱢᱮ᱾ ᱞᱟᱹᱭ ᱢᱮ᱾ ᱦᱮᱸ? ᱚᱲᱟᱜ ᱥᱩᱨ ᱛᱟᱦᱮᱸ, ᱟᱹᱰᱤ ᱡᱷᱟᱹᱞ ᱞᱟᱝ ᱦᱮᱡ ᱞᱮᱱᱟ ᱛᱟᱲᱟᱢ ᱛᱚ᱾ ᱞᱟᱹᱭ ᱢᱮ ᱢᱟ, ᱠᱚᱭᱮᱠ ᱢᱟ᱾ ᱢᱟ ᱞᱟᱹᱭ ᱢᱮ, ᱪᱮᱫ ᱞᱮᱠᱟ ᱛᱟᱲᱟᱢ ᱠᱮᱫᱟ, ᱛᱤᱱ ᱡᱷᱟᱹᱞ ᱞᱟᱝ ᱛᱟᱲᱟᱢ ᱠᱮᱫᱟ, ᱪᱮᱫ ᱠᱚᱞᱟᱝ ᱵᱮᱭᱟᱢ ᱠᱮᱫᱟ, ᱞᱟᱹᱭ ᱢᱮ᱾ ᱞᱟᱹᱭ ᱢᱮ᱾ ᱥᱚᱡᱷᱮ ᱛᱟᱲᱟᱢ ᱢᱮ ᱢᱟ᱾ ᱞᱚᱜᱚᱱ᱾ ᱪᱮᱫ ᱮᱢ ᱚᱱᱠᱟᱭᱟ? ᱫᱟᱫᱟ, ᱫᱟᱫᱟ, ᱵᱟᱢ ᱟᱹᱜᱩ ᱫᱟᱲᱮ ᱠᱟᱫᱮᱭᱟ? ᱫᱟᱫᱟ? ᱡᱟᱹᱯᱤᱫ ᱞᱮᱫᱟ᱾ ᱡᱟᱹᱯᱤᱫ ᱞᱮᱫᱟᱭ? ᱵᱟᱢ ᱦᱚᱦᱚᱣᱟᱭᱟ? ᱫᱟᱫᱟ, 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 ᱵᱮᱨᱮᱫ ᱢᱮ᱾ ᱟᱹᱞᱤᱧ ᱛᱟᱲᱟᱢ ᱞᱤᱧ ᱪᱟᱞᱟᱜ ᱠᱟᱱᱟ, ᱟᱢ ᱦᱚᱸ ᱪᱟᱞᱟᱜ ᱠᱟᱱᱟᱢ ᱛᱟᱲᱟᱢ᱾ ᱪᱮᱫ ᱦᱚᱸ? ᱢᱟ ᱞᱟᱹᱭ ᱢᱮ᱾ ᱪᱮᱫ ᱵᱟᱝ ᱵᱟᱲᱟᱭ? ᱥᱚᱡᱷᱮ, ᱥᱚᱡᱷᱮ ᱛᱟᱲᱟᱢ, ᱥᱚᱡᱷᱮ, ᱥᱚᱡᱷᱮ, ᱥᱚᱡᱷᱮ ᱛᱟᱲᱟᱢ ᱢᱮ᱾ ᱛᱟᱲᱟᱢ ᱦᱚᱸ ᱵᱟᱝ ᱵᱟᱲᱟᱭ᱾ ᱪᱮᱫ ᱦᱚᱸ? ᱛᱟᱲᱟᱢ ᱵᱟᱝ ᱵᱟᱲᱟᱭ, ᱵᱟᱝ ᱵᱟᱲᱟᱭ᱾ ᱵᱟᱝ, ᱵᱟᱝ, ᱛᱟᱲᱟᱢ ᱦᱩᱭᱩᱜᱼᱟ᱾ ᱛᱟᱲᱟᱢ ᱦᱩᱭᱩᱜᱼᱟ᱾ ᱮᱠᱴᱟ ᱜᱟᱱ ᱠᱚ᱾ হ্যাঁ, ওইটা ভালো, ভালো করো। বলো। না। আরে, ছড়াটা বলে দাও। আমাদের ময়না ঠিক কথা কয় না, যদি বলি বলরাম সে বলে বড়রাম, যদি বলি রাধা রাধা সে বলে আধা আধা, বললে আয়না বলে দেয় গয়না। অন্যটা একটা বলে দাও। একটা বলে দাও অন্যটা। বলো। দোল দোল দোলনি। দোল দোল দোলনি রাঙা মাথা। দোল দোল দোলনি রাঙা মাথা চিরুনি। কি হ্যাঁ? জানছি না। হ্যাঁ? জানি। দোল দোল দোলনি রাঙা মাথা চিরুনি। হ্যালো। ᱟᱨ ᱮᱴᱟᱜᱟᱜ ᱞᱟᱹᱭ ᱢᱮ, ᱦᱚᱲ ᱛᱮ ᱞᱟᱹᱭ ᱢᱮ, ᱦᱚᱲ᱾ ᱤᱧ ᱫᱚ ᱵᱟᱝ ᱞᱟᱹᱭ᱾ ᱵᱟᱜᱤᱱ ᱦᱤᱲᱤᱧ ᱠᱮᱫ᱾ ᱚᱱᱟ ᱫᱚ ᱜᱟᱱ, ᱚᱱᱟ ᱫᱚ ᱜᱟᱱ ᱛᱚ᱾ ᱪᱷᱚᱲᱟ᱾ ᱚᱱᱟ ᱪᱷᱚᱲᱟ, ᱮᱴᱟᱜ ᱜᱟᱱ᱾ ᱦᱮᱸ? ᱪᱷᱚᱲᱟ ᱵᱚᱞᱵᱚ? ᱦᱩᱸ, ᱪᱷᱚᱲᱟ ᱵᱚᱞᱚ᱾ ᱢᱤᱫᱴᱮᱱ ᱰᱟᱹᱝᱨᱤ᱾ ᱦᱮᱸ᱾ ᱟᱨ ᱢᱤᱫᱴᱮᱱ ᱜᱟᱦᱟᱨ᱾ ᱦᱮᱸ᱾ ᱦᱟᱱᱛᱮ ᱠᱤᱱ ᱪᱟᱞᱟᱜ ᱠᱟᱱᱟ ᱰᱟᱹᱝᱨᱤ ᱜᱩᱯᱤ᱾ ᱦᱮᱸ᱾ ᱰᱟᱹᱝᱨᱤ ᱫᱚ ᱟᱲᱟᱜ ᱠᱟᱛᱮ ᱟᱡ ᱫᱚ ᱫᱟᱹᱲ ᱠᱮᱫᱟᱭ ᱚᱲᱟᱜ᱾ ᱦᱮᱸ᱾ ᱰᱟᱹᱝᱨᱤ ᱵᱟᱹᱜᱤ ᱠᱮᱫᱮ ᱛᱮ ᱢᱤᱫᱴᱮᱱ ᱛᱳᱭᱳ ᱦᱮᱡ ᱮᱱᱟᱭ᱾ ᱦᱮᱸ᱾ ᱛᱟᱨᱯᱚᱨᱮ ᱥᱟᱵ ᱠᱮᱫᱮᱭᱟᱭ᱾ ᱦᱮᱸ᱾ ᱛᱟᱨᱯᱚᱨᱮ ᱩᱱᱤ ᱰᱟᱹᱝᱨᱤ ᱜᱚᱡ ᱠᱮᱫᱮᱭᱟᱭ᱾ ᱪᱮᱫ ᱦᱩᱭᱱᱟ ᱚᱱᱟ ᱫᱚ? ᱵᱟᱝ, ᱜᱚᱞᱯᱚ ᱵᱟᱝ ᱦᱩᱭ ᱠᱟᱱᱟ ᱛᱚ᱾ ᱵᱷᱟᱜᱮ ᱴᱷᱤᱠ ᱜᱚᱞᱯᱚ ᱞᱟᱹᱭ ᱢᱮ᱾ ᱤᱭᱟᱹ ᱞᱟᱹᱭ ᱢᱮ, ᱫᱩᱭ ᱵᱚᱱᱫᱷᱩ ᱟᱨ ᱵᱷᱟᱞᱩᱠ ᱞᱟᱹᱭ ᱢᱮ᱾ ᱱᱟᱦᱟᱜ᱾ ᱫᱩᱭ ᱵᱚᱱᱫᱷᱩ ᱟᱨ ᱵᱷᱟᱞᱩᱠ ᱜᱚᱞᱯᱚ᱾ ᱵᱟᱝ ᱡᱟᱹᱱᱤ ᱱᱟ᱾ ᱫᱩᱭ ᱵᱚᱱᱫᱷᱩ ᱵᱷᱟᱞᱩᱠ᱾ ᱞᱟᱹᱭ ᱢᱮ, ᱦᱮᱸ? ᱵᱟᱝ ᱡᱟᱹᱱᱤ ᱱᱟ᱾ ᱞᱟᱹᱭ ᱢᱮ᱾ ᱵᱟᱝ ᱵᱟᱲᱟᱭ᱾ ᱵᱟᱲᱟᱭ᱾ ᱵᱟᱝ ᱵᱟᱲᱟᱭ᱾ ᱵᱟᱲᱟᱭ᱾ ᱛᱟ ᱪᱮᱫ? ᱚᱠᱟ ᱜᱚᱞᱯᱚᱢ ᱵᱟᱲᱟᱭ ᱞᱟᱹᱭ ᱢᱮ? ᱦᱮᱸ? ᱚᱠᱟ ᱜᱚᱞᱯᱚᱢ ᱵᱟᱲᱟᱭ ᱞᱟᱹᱭ ᱢᱮ? ᱦᱚᱵᱚᱨᱤᱧ ᱢᱮ, ᱦᱚᱵᱚᱨᱤᱧ ᱢᱮ᱾ ᱦᱮᱸ, ᱦᱚᱵᱚᱨ ᱫᱚ ᱵᱟᱝ ᱦᱩᱭᱩᱜᱼᱟ᱾ ᱦᱚᱵᱚᱨ ᱫᱚ ᱵᱟᱝ᱾ ᱦᱚᱵᱚᱨ ᱞᱮᱠᱷᱟᱱ ᱛᱚ ᱦᱩᱭᱩᱜᱼᱟ ᱛᱟᱦᱞᱮ᱾ ᱢᱟ, ᱦᱚᱵᱚᱨ, ᱦᱚᱵᱚᱨ᱾ ᱛᱟ ᱪᱮᱫ ᱛᱟᱲᱟᱢ ᱦᱩᱭᱱᱟ, ᱛᱟᱲᱟᱢ ᱠᱟᱜ ᱫᱚ? ᱦᱮᱸ? ᱦᱮᱸ? ᱪᱮᱫ ᱦᱚᱵᱚᱨ ᱮᱱᱟ ᱛᱟᱦᱞᱮ? ᱦᱚᱵᱚᱨ ᱮᱱᱟ? ᱦᱚᱵᱚᱨ ᱞᱮᱱᱠᱷᱟᱱ ᱫᱚ ᱜᱚᱞᱯᱚ ᱞᱟᱹᱭ ᱫᱟᱲᱮᱭᱟᱜᱼᱟ, ᱛᱟᱲᱟᱢ ᱵᱟᱲᱟ ᱦᱩᱭᱩᱜ ᱛᱟᱢᱟ᱾ ᱦᱮᱸ? ᱟᱸᱡᱚᱢ ᱢᱮ᱾ ᱟᱸᱡᱚᱢ ᱢᱮ᱾ ᱵᱟᱝ᱾ ᱟᱸᱡᱚᱢ ᱢᱮ᱾ ᱨᱟᱥᱛᱟ ᱫᱚ᱾ ᱦᱮᱸ, ᱟᱸᱡᱚᱢ᱾ ᱨᱟᱥᱛᱟ᱾ ᱟᱸᱡᱚᱢ, ᱨᱟᱥᱛᱟ ᱥᱮᱫ ᱦᱮᱡ ᱢᱮ ᱵᱟᱵᱟ ᱨᱮ᱾ ᱪᱮᱫ ᱛᱟᱦᱞᱮ ᱜᱟᱯᱟ ᱠᱷᱚᱱ ᱛᱟᱲᱟᱢ ᱵᱟᱲᱟ ᱵᱟᱹᱧ ᱟᱸᱡᱚᱢ ᱢᱮᱭᱟ, ᱦᱮᱸ? ᱦᱮᱸ? ᱵᱟᱝ ᱵᱟᱲᱟᱭ᱾ ᱵᱟᱝ ᱵᱟᱲᱟᱭ᱾ ᱛᱟᱦᱞᱮ ᱜᱟᱯᱟ ᱦᱚᱸ ᱛᱟᱲᱟᱢ ᱵᱟᱲᱟ ᱵᱟᱝ ᱟᱹᱜᱩ ᱢᱮ᱾ ᱛᱟᱦᱮᱸ ᱟᱞᱮ ᱫᱚ᱾ ᱞᱟ, ᱞᱟ, ᱞᱟ᱾ ᱚ᱾ ᱵᱟᱝ᱾ ᱟᱫᱚ ᱜᱚᱞᱯᱚ ᱞᱮ ᱢᱤᱫᱴᱟᱝ᱾ ᱤᱧ ᱫᱚ ᱜᱚᱞᱯᱚ᱾ ᱞᱟᱹᱭ ᱢᱮ᱾ ᱢᱤᱫᱴᱤᱡ ᱰᱟᱹᱝᱨᱤ᱾ ᱟᱨ ᱢᱤᱫᱴᱤᱡ ᱢᱟᱨᱟᱝ ᱢᱚᱥᱟ᱾ ᱟᱨ ᱢᱤᱫᱴᱤᱡ ᱥᱮᱛᱟ ᱵᱩᱥᱟᱹ ᱫᱚ ᱡᱷᱚᱛᱚ ᱦᱚᱲ ᱜᱮ ᱜᱤᱫᱽᱨᱟᱹ ᱛᱟᱦᱮᱸ ᱠᱟᱱᱟ ᱠᱚ᱾ ᱦᱟᱱᱛᱮ ᱠᱚ ᱫᱟᱹᱲ ᱤᱫᱤ ᱠᱟᱫᱟ᱾ ᱛᱟᱨᱯᱚᱨᱮ ᱠᱟᱥᱟᱨ ᱥᱮ ᱵᱚᱞᱚᱭᱮᱱᱟ ᱠᱤᱱ᱾ ᱛᱟᱨᱯᱚᱨᱮ ᱦᱟᱸᱰᱮ ᱛᱚᱭᱚ ᱦᱮᱡ ᱱᱟᱭ᱾ ᱛᱟᱨᱯᱚᱨᱮ ᱜᱚᱡ ᱠᱟᱜ ᱠᱤᱱᱟᱭ᱾ ᱛᱟᱨᱯᱚᱨᱮ ᱟᱭᱳ ᱵᱟᱵᱟ ᱢᱟ ᱛᱟᱹᱠᱤᱱ ᱦᱮᱡ ᱱᱟᱠᱤᱱ᱾ ᱛᱟᱨᱯᱚᱨᱮ ᱵᱩᱥᱟᱹᱜ ᱯᱟᱸᱡᱟ ᱟᱨ ᱵᱟᱝ ᱧᱟᱢ ᱞᱮᱫᱮᱭᱟ ᱠᱤᱱ᱾ ᱛᱟᱨᱯᱚᱨᱮ ᱫᱟᱹᱲ ᱫᱟᱹᱲ ᱠᱟᱛᱮ ᱯᱟᱸᱡᱟᱭ ᱠᱟᱱᱟ ᱠᱤᱱ᱾ ᱛᱟᱨᱯᱚᱨᱮ ᱢᱤᱫᱴᱤᱡ ᱛᱚᱭᱚ ᱧᱮᱞ ᱠᱮᱫᱮᱭᱟᱭ᱾ ᱢᱩ ᱨᱮ ᱢᱟᱭᱟᱝ᱾ ᱟᱨ? ᱛᱟᱨᱯᱚᱨᱮ ᱫᱚ ᱥᱤᱝᱦᱚ ᱢᱟᱢᱟ ᱴᱷᱮᱱ ᱞᱟᱹᱭ ᱠᱟᱫᱟᱭ᱾ ᱪᱮᱫ ᱞᱟᱹᱭ ᱠᱟᱫᱟᱭ? ᱱᱩᱭ ᱛᱤᱭᱳ, ᱱᱩᱭ ᱛᱤᱭᱳ ᱫᱚ᱾ ᱱᱩᱭ ᱛᱤᱭᱳ ᱫᱚ? ᱱᱩᱭ ᱪᱮᱫ, ᱱᱩᱭ ᱫᱚ ᱪᱮᱫ? ᱵᱩᱥᱟᱹᱜ ᱡᱚᱢ ᱠᱟᱫᱟᱭ᱾ ᱪᱷᱮ, ᱪᱷᱮ᱾ ᱜᱚᱞᱯᱚ ᱵᱟᱝ ᱦᱩᱭ ᱞᱮᱱ ᱫᱚ᱾ ᱜᱚᱞᱯᱚ ᱦᱩᱭ ᱞᱮᱱ ᱛᱟᱢᱟ ᱠᱤ? তুমি গল্প বলো না। কি, কোন গল্প বলো? কাদের গল্প বলো? তুমি গল্প বলো। কাদের নিয়ে বলবো? যে কোনো একটা বলো। কিন্তু ᱦᱚᱲ, ᱟᱪᱪᱷᱟ᱾ ᱥᱟᱱᱛᱟᱞᱤ ᱢᱮᱛᱟᱜᱼᱟ᱾ ᱟᱪᱪᱷᱟ᱾ ᱛᱮᱦᱮᱧ ᱫᱚ ᱟᱫᱚ ᱛᱟᱲᱟᱢ ᱵᱟᱲᱟ ᱦᱩᱭᱮᱱ ᱛᱟᱹᱞᱤᱧᱟ, ᱟᱫᱚ ᱚᱲᱟᱜ ᱞᱤᱧ ᱛᱤᱭᱳᱜ ᱠᱮᱫᱟ᱾ ᱛᱮᱦᱮᱧ ᱫᱚ ᱤᱱᱟᱹᱜᱮ, ᱵᱚᱱᱫᱚᱭᱟᱞᱤᱧ᱾ ᱞᱟᱹᱭ ᱢᱮ᱾ ᱛᱚ ᱦᱟᱭ, ᱞᱟᱹᱭ ᱢᱮ, ᱥᱟᱹᱜᱩᱱ ᱥᱮᱛᱟᱜ᱾ ᱛᱮᱦᱮᱧ ᱫᱚ ᱤᱱᱟᱹᱜᱮ, ᱞᱟᱹᱭ ᱢᱮ᱾ ᱵᱚᱞᱮ ᱞᱟᱹᱭ ᱟᱠᱚ, ᱞᱟᱹᱭ ᱢᱮ᱾ ᱤᱧ ᱫᱚ ᱵᱟᱝ ᱵᱟᱲᱟᱭᱟ ᱦᱚᱲ ᱫᱚ᱾ ᱦᱮᱸ, ᱵᱟᱲᱟᱭ᱾ ᱤᱧ ᱫᱚ ᱫᱤᱠᱩ ᱫᱚ ᱵᱟᱝ ᱵᱟᱲᱟᱭᱟ᱾ ᱦᱮᱸ, ᱞᱟᱹᱭ ᱢᱮ᱾ ᱫᱤᱠᱩ ᱵᱟᱲᱟᱭ᱾ ᱛᱚ ᱤᱱᱟᱹᱜᱮ ᱛᱮᱦᱮᱧ ᱫᱚ ᱟᱫᱚ ᱵᱟᱹᱞᱤᱧ ᱛᱟᱲᱟᱢ ᱵᱟᱲᱟᱭᱟ, ᱚᱲᱟᱜ ᱞᱤᱧ ᱛᱤᱭᱳᱜ ᱠᱮᱫᱟ᱾ ᱟᱫᱚ ᱛᱮᱦᱮᱧ ᱫᱚᱞᱤᱧ ᱪᱟᱵᱟᱭᱟ, ᱞᱟᱹᱭ ᱢᱮ᱾ ᱤᱧ ᱫᱚ ᱵᱟᱝ ᱵᱟᱲᱟᱭᱟ ᱦᱚᱲ, ᱤᱧ ᱫᱚ ᱫᱤᱠᱩ ᱵᱟᱲᱟᱭᱟ᱾ ᱞᱟᱹᱭ᱾ ᱵᱟᱝ᱾ ᱪᱮᱫ ᱢᱟ? ᱤᱧ ᱫᱚ ᱫᱤᱠᱩ ᱵᱟᱲᱟᱭᱟ᱾ ᱟᱨ ᱫᱤᱠᱩ ᱛᱮᱜᱮ ᱞᱟᱹᱭ ᱛᱟᱞᱟᱝ᱾ ᱦᱳᱭ, ᱥᱟᱹᱜᱩᱱ ᱥᱮᱛᱟᱜ᱾ ᱢᱟ, ᱞᱟᱹᱭ ᱫᱤᱧ ᱛᱟᱲᱟᱢ ᱦᱩᱭᱩᱜ ᱠᱟᱱᱟ᱾ ᱦᱮᱸ᱾ ᱟᱨ? ᱱᱤᱛᱚᱜ ᱫᱚ ᱚᱲᱟᱜ ᱥᱮᱱ ᱠᱟᱱᱟᱞᱮ᱾ ᱟᱨ? ᱱᱤᱛᱚᱜ ᱫᱚ ᱵᱚᱱᱫᱮᱭᱟᱞᱮ᱾ ᱟᱨ? ᱟᱨ ᱞᱟᱹᱭ ᱢᱮ᱾ ᱟᱨ ᱪᱮᱫ ᱞᱟᱹᱭ ᱢᱮ? ᱪᱮᱫ ᱚᱱᱟ ᱠᱚ ᱞᱟᱹᱭ ᱫᱚ? ᱞᱟᱹᱭ ᱢᱮ᱾ ᱞᱟᱹᱭ ᱢᱮ ᱢᱟ᱾ ᱵᱟᱝ, ᱤᱧ ᱫᱚ ᱫᱤᱠᱩ ᱵᱟᱲᱟᱭ᱾ ᱞᱟᱹᱭ ᱢᱮ, ᱫᱤᱠᱩ ᱛᱮ ᱞᱟᱹᱭ ᱢᱮ᱾ ᱫᱤᱠᱩ ᱛᱮ ᱞᱟᱹᱭ ᱠᱚᱫᱚ᱾ ᱫᱤᱠᱩ ᱛᱮ ᱞᱟᱹᱭ ᱫᱚᱭ᱾ ᱢᱟ ᱞᱟᱹᱭ ᱢᱮ᱾ ᱞᱟᱹᱭ ᱠᱚᱫᱚᱭ᱾ ᱪᱮᱫ ᱞᱟᱹᱭ ᱠᱮᱫᱟ? ᱫᱤᱠᱩ ᱛᱮ ᱞᱟᱹᱭ ᱠᱚᱫᱚ᱾ ᱪᱟᱵᱟᱭᱮᱱᱟ ᱟᱫᱚ? ᱦᱮᱸ᱾ ᱦᱮᱸ᱾ ᱵᱟᱢ ᱪᱟᱵᱟ ᱠᱮᱫᱟ ᱮᱠᱷᱚᱱᱳ? ᱟᱹᱰᱤ ᱪᱟᱵᱟ᱾ ᱢᱟ, ᱢᱟ, ᱮᱛᱚ ᱠᱚ ᱢᱮ᱾ ᱴᱟᱴᱟ ᱵᱟᱭ ᱵᱟᱭ ᱠᱚ ᱫᱮ᱾ ᱴᱟᱴᱟ ᱵᱟᱭ ᱵᱟᱭ᱾ ᱠᱚᱭ ᱫᱮ, ᱠᱚᱭ ᱫᱮ᱾ ᱠᱚᱭ ᱫᱮ᱾ ᱴᱟᱴᱟ᱾